ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱤᱴᱤ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱠᱟᱹᱦᱤᱥ ᱢᱚᱱᱮᱛᱮ ᱦᱟᱱᱛᱮ ᱱᱟᱛᱮ ᱠᱚᱭᱚᱜ ᱵᱟᱲᱟᱭᱮᱫᱼᱟᱭ᱾ ᱢᱮᱱᱫᱚ ᱠᱟᱹᱴᱤᱡ ᱵᱳᱨᱤᱝ ᱧᱚᱜ ᱮ ᱵᱩᱡᱷᱟᱹᱣ ᱠᱮᱜᱼᱟᱭ᱾ ᱟᱨ ᱥᱮᱠᱮᱱᱰ ᱰᱮ ᱨᱮᱱᱟᱜ ᱥᱩᱴᱤᱝ ᱟᱯᱰᱮᱴ ᱪᱮᱫ ᱞᱤᱧ ᱞᱟᱹᱭ ᱟᱯᱮᱭᱟ, ᱡᱟᱦᱳ ᱢᱚᱴᱟᱢᱩᱴᱤ ᱛᱮᱞᱮ ᱪᱟᱵᱟ ᱠᱮᱜᱼᱟ᱾ ᱦᱳᱭ᱾ ᱟᱞᱵᱟᱢ ᱥᱩᱴᱤᱝ ᱞᱮ ᱪᱟᱵᱟ ᱠᱮᱜᱼᱟ᱾ ᱯᱷᱟᱥᱴ ᱰᱮ ᱨᱮ ᱡᱟᱦᱟᱸ ᱞᱮᱠᱟ ᱠᱚᱢ ᱧᱚᱜ ᱥᱩᱴᱤᱝ ᱦᱩᱭ ᱞᱮᱱᱟ, 30% ᱜᱟᱱ, ᱥᱮᱠᱮᱱᱰ ᱰᱮ ᱨᱮ 70% ᱞᱮ ᱠᱚᱨᱟᱣ ᱫᱚᱞᱮ ᱠᱚᱨᱟᱣ ᱠᱮᱜᱼᱟ᱾ ᱦᱳᱭ᱾ ᱱᱟᱥᱮᱱᱟᱜ ᱟᱹᱭᱩᱵ ᱜᱚᱫ ᱮᱱᱟ, ᱮᱱᱛᱮ ᱨᱮᱦᱚᱸ ᱞᱟᱭᱤᱴ ᱞᱟᱜᱟᱣ ᱠᱟᱛᱮ ᱞᱮ ᱠᱚᱨᱟᱣ ᱠᱮᱜᱼᱟ᱾ ᱥᱴᱳᱨᱤ ᱯᱟᱨᱴ ᱵᱟᱹᱠᱤ ᱛᱟᱦᱮᱸ ᱠᱟᱱᱟ, ᱟᱨ ᱮᱱᱮᱡ ᱯᱟᱨᱴ ᱫᱚᱞᱮ ᱥᱩᱴᱤᱝ ᱪᱟᱵᱟ ᱞᱮᱜᱼᱟ᱾ ᱦᱮᱸ᱾ ᱟᱨ ᱡᱟᱹᱥᱛᱤ ᱥᱟᱺᱜᱤᱧ ᱵᱟᱞᱮ ᱪᱟᱞᱟᱣ ᱞᱮᱱᱟ, ᱯᱨᱳᱜᱨᱟᱢ ᱛᱟᱦᱮᱸ ᱠᱟᱱ ᱛᱟᱞᱮᱭᱟ ᱫᱤᱜᱷᱟ᱾ ᱛᱚ ᱫᱤᱜᱷᱟ ᱱᱚᱜᱼᱚᱭ ᱱᱚᱝᱠᱟ ᱥᱮᱛᱟᱜ ᱵᱮᱲᱟ ᱫᱚᱢᱮ ᱫᱟᱜ ᱠᱮᱜᱼᱟᱭ ᱟᱞᱮ ᱥᱮᱫ᱾ ᱟᱞᱮ ᱢᱟᱞᱮ ᱵᱷᱟᱹᱵᱤ ᱠᱮᱜᱼᱟ ᱡᱮᱢᱚᱱ ᱥᱩᱴᱤᱝ ᱠᱮᱱᱥᱮᱞ, ᱵᱟᱝ ᱜᱟᱱᱚᱜ ᱛᱟᱞᱮᱭᱟ᱾ ᱪᱮᱫᱟᱜ ᱥᱮ ᱫᱚᱢᱮ ᱫᱟᱜ ᱠᱮᱜᱼᱟᱭ ᱟᱞᱮ ᱥᱮᱱ, ᱵᱟᱹᱨᱯᱟᱫᱟ ᱥᱮᱱ ᱫᱚ ᱴᱷᱟᱯᱟᱨ ᱴᱷᱩᱯᱩᱨᱮ ᱧᱩᱨ ᱵᱟᱲᱟ ᱠᱮᱜᱼᱟᱭ, ᱢᱮᱱᱠᱷᱟᱱ ᱟᱞᱮ ᱮᱨᱤᱭᱟ, ᱡᱟᱦᱟᱸ ᱨᱟᱡᱽᱜᱳᱵᱤᱱᱫᱯᱩᱨ ᱮᱨᱤᱭᱟ, ᱱᱚᱛᱮ ᱢᱚᱭᱩᱨᱵᱷᱚᱸᱡᱽ ᱢᱩᱪᱟᱹᱫ ᱵᱟᱞᱮᱥᱚᱨ ᱡᱟᱯᱟᱜ, ᱛᱚ ᱱᱚᱛᱮ ᱫᱚ ᱫᱚᱢᱮ ᱫᱟᱜ ᱠᱮᱜᱼᱟᱭ᱾ ᱚᱱᱟ ᱠᱷᱟᱹᱛᱤᱨ ᱞᱮ ᱵᱷᱟᱹᱵᱤ ᱠᱮᱜᱼᱟ, ᱫᱤᱜᱷᱟ ᱡᱩᱫᱤ ᱵᱚᱱ ᱥᱮᱱᱚᱜ ᱠᱟᱱᱟ, ᱞᱚᱜᱷᱩ ᱪᱟᱯ ᱠᱚᱢᱟ ᱫᱤᱜᱷᱟ ᱥᱮᱱ ᱠᱷᱚᱡ ᱜᱮ ᱦᱤᱡᱩᱜᱼᱟ, ᱢᱮᱱᱫᱚ ᱫᱚᱨᱭᱟ ᱫᱷᱟᱨᱮ ᱥᱮᱱ ᱠᱷᱚᱡ ᱜᱮ ᱦᱤᱡᱩᱜᱼᱟ᱾ ᱦᱳᱭ᱾ ᱚᱱᱟ ᱠᱷᱟᱹᱛᱤᱨ ᱞᱮ ᱵᱷᱟᱹᱵᱤ ᱠᱮᱜᱼᱟ, ᱚᱱᱛᱮ ᱫᱚ ᱦᱟᱸᱜ ᱯᱟᱞᱮ ᱛᱟᱹᱦᱩᱭ ᱫᱟᱜᱮᱜᱼᱟᱭ᱾ ᱟᱫᱚ ᱚᱱᱟ ᱠᱚ ᱵᱚᱛᱚᱨ ᱛᱮ ᱟᱫᱚ ᱚᱱᱛᱮ ᱵᱟᱞᱮ ᱪᱟᱞᱟᱣ ᱞᱮᱱᱛᱮ ᱥᱚᱰᱚᱱ ᱞᱮ ᱪᱮᱧᱡᱽ ᱠᱮᱜᱼᱟ ᱞᱳᱠᱮᱥᱚᱱ, ᱫᱮᱣᱲᱤ ᱰᱮᱢ ᱞᱮ ᱩᱴᱷᱟᱹᱭᱮᱱᱟ᱾ ᱫᱮᱣᱲᱤ ᱰᱮᱢ, ᱚᱱᱛᱮᱱᱟᱜ ᱰᱮᱢ ᱞᱳᱠᱮᱥᱚᱱ ᱵᱷᱟᱹᱜᱤ ᱛᱟᱦᱮᱸ ᱠᱟᱱᱟ᱾ ᱰᱮᱢ ᱠᱚᱨᱮ ᱠᱤᱪᱷᱩ ᱜᱟᱱ ᱞᱮ ᱠᱚᱨᱟᱣ ᱠᱮᱜᱼᱟ᱾ ᱤᱱᱟᱹ ᱛᱟᱭᱚᱢ ᱟᱥᱮ ᱯᱟᱥᱮ ᱨᱮ ᱠᱤᱪᱷᱩ ᱜᱟᱱ ᱞᱮ ᱠᱚᱨᱟᱣ ᱠᱮᱜᱼᱟ ᱞᱳᱠᱟᱞ ᱮᱨᱤᱭᱟ ᱨᱮ᱾ ᱡᱟᱦᱳ ᱢᱚᱴᱟᱢᱩᱴᱤ ᱚᱱᱠᱟ ᱠᱟᱛᱮᱫ ᱟᱞᱵᱟᱢ ᱫᱚ ᱦᱟᱸᱜ ᱞᱮ ᱥᱩᱴᱤᱝ ᱪᱟᱵᱟ ᱠᱟᱜᱼᱟ᱾ ᱟᱫᱚ ᱦᱟᱸᱜ ᱵᱟᱹᱠᱤ ᱫᱚ ᱵᱟᱹᱱᱩᱜᱼᱟ᱾ ᱟᱨ ᱡᱟᱦᱟᱸ ᱛᱤᱱᱟᱹᱜ ᱟᱞᱮ ᱞᱮ ᱯᱞᱟᱱ ᱞᱮᱜᱼᱟ, ᱩᱱᱟᱹᱜ ᱫᱚ ᱦᱟᱸᱜ ᱵᱟᱝ ᱜᱟᱱ ᱞᱮᱱᱟ᱾ ᱟᱞᱮ ᱞᱮ ᱵᱷᱟᱹᱵᱤ ᱞᱮᱜᱼᱟ ᱡᱟᱦᱟᱸ ᱞᱮᱠᱟ ᱥᱤ ᱵᱤᱪ ᱨᱮ ᱠᱤᱪᱷᱩ ᱜᱟᱱ ᱡᱤᱱᱤᱥ ᱥᱩᱴᱤᱝ ᱦᱩᱭ ᱠᱚᱜᱼᱟ, ᱚᱱᱟ ᱥᱤ ᱵᱤᱪ ᱡᱤᱱᱤᱥ ᱠᱚᱫᱚ ᱟᱫᱚ ᱚᱱᱟ ᱰᱮᱢ ᱨᱮᱜᱮ ᱞᱮ ᱥᱩᱴᱤᱝ ᱠᱮᱜᱼᱟ᱾ ᱡᱟᱦᱳ ᱢᱮᱱᱮᱡᱽᱢᱮᱱᱴ ᱮᱱᱟ, ᱟᱨᱟᱢ ᱥᱮ ᱢᱮᱱᱮᱡᱽᱢᱮᱱᱴ ᱦᱩᱭᱱᱟ᱾ ᱟᱨ ᱟᱹᱰᱤ ᱮᱱᱴᱟᱨᱴᱮᱱᱢᱮᱱᱴ ᱦᱩᱭᱱᱟ, ᱟᱹᱰᱤ ᱢᱚᱡᱟ ᱦᱩᱭᱱᱟ᱾ ᱟᱨ ᱨᱳᱢᱤᱭᱳ ᱛᱤᱠᱤᱱ ᱦᱚᱸ ᱟᱹᱰᱤ ᱵᱮᱥ ᱠᱤᱱ ᱵᱩᱡᱷᱟᱹᱣ ᱠᱮᱜᱼᱟ᱾ ᱟᱹᱰᱤ ᱠᱩᱥᱤ ᱨᱟᱹᱥᱠᱟᱹ ᱜᱮ ᱡᱷᱚᱛᱚ ᱠᱚᱜᱮ, ᱡᱟᱦᱟᱸ ᱛᱤᱱᱟᱹᱜ ᱜᱮ ᱴᱤᱢ ᱢᱮᱢᱵᱟᱨ ᱞᱮ ᱛᱟᱦᱮᱸ ᱠᱟᱱᱟ, ᱡᱷᱚᱛᱚ ᱠᱚᱜᱮ ᱪᱮᱫ ᱦᱚᱸ ᱚᱱᱠᱟ ᱮᱴᱠᱮᱴᱚᱬᱮ ᱵᱟᱭ ᱦᱩᱭ ᱟᱠᱟᱱᱟ᱾ ᱦᱳᱭ᱾ ᱢᱚᱴᱟᱢᱩᱴᱤ ᱱᱚᱣᱟ ᱫᱚ ᱴᱨᱟᱭᱮᱝᱜᱮᱞ ᱞᱟᱵᱷ ᱥᱴᱳᱨᱤ ᱪᱮᱛᱟᱱ ᱨᱮ ᱦᱤᱡᱩᱜ ᱠᱟᱱᱟ ᱦᱟᱸᱜ᱾ ᱯᱟᱱᱚᱢᱚᱬᱤ ᱯᱨᱚᱰᱟᱠᱥᱚᱱ ᱵᱟᱠᱷᱨᱟ ᱞᱮ ᱥᱩᱴᱤᱝ ᱠᱮᱜᱼᱟ᱾ ᱯᱟᱱᱚᱢᱚᱬᱤ ᱯᱨᱚᱰᱟᱠᱥᱚᱱ ᱨᱮ ᱱᱚᱣᱟ ᱟᱹᱰᱤ ᱞᱚᱜᱚᱱ ᱫᱷᱟᱨᱟ ᱜᱮ ᱦᱟᱸᱜ ᱦᱤᱡᱩᱜᱼᱟ ᱯᱨᱳᱢᱳ ᱵᱷᱤᱰᱤᱭᱳ, ᱤᱱᱟᱹ ᱛᱟᱭᱚᱢ ᱯᱷᱩᱞ ᱵᱷᱤᱰᱤᱭᱳ᱾ ᱪᱮᱫᱟᱜ ᱥᱮ ᱱᱤᱛᱚᱜ ᱦᱟᱸᱜ ᱯᱟᱱᱚᱢᱚᱬᱤ ᱯᱨᱚᱰᱟᱠᱥᱚᱱ ᱨᱮ ᱢᱤᱫᱴᱟᱝ ᱯᱨᱤᱭᱚ ᱟᱨ ᱩᱨᱢᱤᱞᱟ ᱛᱟᱹᱠᱤᱱᱟᱜ ᱪᱟᱹᱞᱩ ᱟᱠᱟᱱᱟ ᱮ ᱫᱩᱞᱟᱹᱲ ᱜᱟᱛᱮ ᱨᱮ᱾ ᱛᱚ ᱚᱱᱟ ᱦᱟᱸᱜ ᱱᱚᱜᱼᱚᱭ ᱡᱟᱹᱥᱛᱤ ᱫᱤᱱ ᱵᱟᱝ ᱦᱩᱭ ᱟᱠᱟᱱᱟ, 2 ᱣᱤᱠᱥ ᱜᱮ ᱦᱩᱭ ᱟᱠᱟᱱᱟ᱾ ᱦᱳᱭ᱾ ᱚᱱᱟ ᱡᱚᱠᱷᱚᱱ 4 ᱣᱤᱠᱥ ᱜᱟᱱ ᱦᱩᱭᱩᱜᱼᱟ, ᱢᱤᱫ ᱪᱟᱸᱫᱚ ᱜᱟᱱ, ᱢᱤᱫ ᱪᱟᱸᱫᱚ ᱜᱟᱱ ᱜᱮᱯᱥ ᱨᱮ ᱱᱟᱣᱟ ᱟᱨ ᱢᱤᱫ ᱵᱷᱤᱰᱤᱭᱳ ᱦᱟᱸᱜ ᱦᱤᱡᱩᱜᱼᱟ᱾ ᱚᱱᱟ ᱦᱟᱸᱜ ᱧᱮᱞᱟᱵᱚᱱ ᱛᱤᱥᱚᱜ ᱟᱯᱰᱮᱴᱚᱜ ᱠᱟᱱᱟ ᱦᱟᱸᱜ, ᱢᱮᱱᱫᱚ ᱛᱤᱥᱚᱜ ᱦᱟᱸᱜ ᱨᱤᱞᱤᱡᱚᱜ ᱠᱟᱱᱟ᱾ ᱚᱱᱟ ᱨᱤᱞᱤᱡᱽ ᱢᱟᱲᱟᱝ ᱨᱮ ᱦᱟᱸᱜ ᱞᱟᱹᱭᱟᱯᱮ ᱛᱟᱵᱚᱱᱟᱞᱤᱧ ᱱᱚᱣᱟ BS entertainment ᱢᱟᱫᱽᱫᱷᱚᱢ ᱛᱮᱜᱮ᱾ ᱦᱳᱭ, ᱦᱳᱭ᱾ ᱚᱱᱟ ᱦᱟᱸᱜ ᱠᱚᱢᱯᱞᱤᱴ ᱞᱮᱱ ᱜᱮ, ᱠᱚᱢᱯᱞᱤᱴ ᱯᱚᱨᱮ ᱢᱮᱱᱫᱚ ᱮᱰᱤᱴᱤᱝ ᱠᱚ ᱠᱚᱢᱯᱞᱤᱴ ᱞᱮᱱ ᱜᱮ ᱨᱤᱞᱤᱡᱽ ᱰᱮᱴ ᱦᱟᱸᱜ ᱞᱤᱧ ᱮᱱᱟᱣᱩᱱᱥᱟ᱾ ᱟᱨ ᱱᱩᱠᱤᱱᱟᱜ ᱮᱠᱥᱯᱤᱨᱤᱭᱮᱱᱥ ᱠᱟᱹᱴᱤᱡ ᱵᱚᱱ ᱠᱩᱞᱤ ᱧᱚᱜ ᱠᱤᱱᱟ, ᱚᱠᱟ ᱞᱮᱠᱟ ᱛᱟᱦᱮᱸ ᱠᱟᱱᱟ ᱦᱚᱞᱟᱱᱟᱜ ᱮᱠᱥᱯᱤᱨᱤᱭᱮᱱᱥ, ᱢᱟᱥᱮ ᱞᱟᱹᱭ ᱧᱚᱜ ᱵᱤᱱ᱾ ᱦᱚᱞᱟᱱᱟᱜ ᱫᱚ ᱦᱩᱭᱩᱜ ᱠᱟᱱᱟ ᱨᱟᱹᱥᱠᱟᱹ ᱦᱚᱸ ᱟᱨ ᱫᱩᱠ ᱦᱚᱸ᱾ ᱫᱩᱠ ᱫᱚ ᱱᱚᱣᱟ ᱠᱷᱟᱹᱛᱤᱨ ᱤᱧᱤᱧ ᱴᱷᱤᱠᱟᱹ ᱫᱟᱲᱮᱭᱟᱜ ᱠᱟᱱᱟ, ᱱᱩᱠᱤᱱᱟᱜ ᱥᱤᱱ ᱛᱟᱦᱮᱸ ᱠᱟᱱᱟ 4 ᱵᱟᱡᱮ ᱠᱚᱥᱮᱫ᱾ 4 ᱵᱟᱡᱮ ᱠᱚᱥᱮᱫ ᱥᱤᱱ ᱢᱮᱱᱟᱜᱼᱟ, ᱢᱮᱱᱫᱚ ᱥᱤᱸᱜᱟᱹᱲ ᱵᱮᱲᱟ᱾ ᱟᱨ ᱱᱩᱠᱤᱱ ᱠᱤᱱ ᱥᱮᱴᱮᱨ ᱟᱠᱟᱱᱟ ᱥᱮᱛᱟᱜ ᱵᱮᱲᱟ ᱨᱮ᱾ ᱥᱮᱛᱟᱜ ᱠᱷᱚᱡ ᱟᱞᱮ ᱫᱚᱞᱮ ᱰᱮᱱᱥ ᱡᱚᱝᱟᱜ ᱠᱟᱱᱟ, ᱫᱚᱢᱮ ᱞᱮ ᱰᱮᱱᱥ ᱡᱚᱝ ᱠᱟᱱᱟ, ᱫᱚᱢᱮ, ᱫᱚᱢᱮ ᱰᱮᱱᱥ ᱰᱮᱱᱥ ᱛᱮᱞᱮ ᱞᱟᱸᱜᱟ ᱪᱟᱵᱟᱭᱮᱱᱟ, ᱵᱟᱞᱮ ᱦᱚᱞᱟ ᱜᱚᱫ ᱱᱟᱞᱮ᱾ ᱱᱩᱠᱤᱱ ᱫᱚ ᱠᱚᱭᱚᱜ ᱠᱟᱜᱼᱟ ᱠᱤᱱ ᱠᱚᱸᱜ ᱞᱮᱠᱟ ᱪᱮᱛᱟᱱ ᱥᱮᱫ᱾ ᱮ ᱜᱚ, ᱦᱮᱸ? ᱫᱚᱥ ᱠᱚᱞᱤᱧ ᱵᱩᱡᱷᱟᱹᱣ ᱩᱛᱟᱹᱨ ᱟᱠᱟᱱᱟ᱾ ᱦᱮᱸ᱾ ᱟᱹᱞᱤᱧ ᱫᱚ ᱡᱮᱢᱛᱤ ᱧᱮᱧᱮᱞᱤᱭᱟᱹ ᱫᱚ ᱧᱮᱧᱮᱞᱤᱭᱟᱹ ᱵᱚᱭᱦᱟ ᱢᱤᱥᱤ ᱠᱚ ᱡᱟᱦᱟᱸ ᱞᱮᱠᱟ ᱠᱚ ᱪᱟᱞᱟᱣ ᱠᱟᱛᱮ ᱠᱚ ᱠᱚᱭᱚᱜ ᱠᱟᱜᱼᱟ, ᱚᱱᱠᱟ ᱜᱮ᱾ ᱚᱱᱠᱟ ᱠᱤᱱ ᱠᱚᱭᱚᱜ ᱠᱟᱜᱼᱟ᱾ ᱢᱩᱪᱟᱹᱫ ᱨᱮ ᱚᱱᱟ ᱟᱲᱟᱜ ᱵᱟᱹᱧ ᱫᱮᱠᱷᱟᱣ, ᱪᱮᱫ ᱟᱲᱟᱜ ᱚᱱᱟ ᱫᱚ? ᱢᱩᱸᱡ ᱟᱲᱟᱜ, ᱢᱩᱸᱡ ᱟᱲᱟᱜ᱾ ᱢᱩᱸᱡ ᱟᱲᱟᱜ ᱠᱤᱱ ᱥᱤᱫ ᱠᱟᱜᱼᱟ, 2 ᱠᱩᱭᱤᱱᱴᱟᱞ ᱜᱟᱱ ᱦᱩᱭᱩᱜᱼᱟ᱾ 2 ᱠᱩᱭᱤᱱᱴᱟᱞ ᱥᱮ 2 ᱠᱤᱞᱳ ᱜᱟᱱ? 2 ᱠᱤᱞᱳ ᱜᱟᱱ ᱦᱩᱭᱩᱜᱼᱟ, 2 ᱠᱤᱞᱳ ᱜᱟᱱ, 2 ᱠᱩᱭᱤᱱᱴᱟᱞ ᱢᱟ ᱵᱩᱨᱟᱹ ᱨᱮᱠᱚ ᱥᱟᱢᱵᱟᱣᱟ, ᱟᱹᱰᱤ ᱰᱷᱮᱨ ᱵᱟᱝᱟ᱾ 2 ᱠᱤᱞᱳ ᱜᱟᱱ, ᱡᱩᱨᱤ ᱨᱮᱠᱤᱱ ᱥᱟᱢᱵᱟᱣ ᱠᱚᱣᱟ, 2 ᱠᱤᱞᱳ ᱜᱟᱱ ᱢᱩᱸᱡ ᱟᱲᱟᱜ ᱠᱤᱱ ᱥᱤᱫ ᱠᱟᱜᱼᱟ᱾ ᱤᱧ ᱫᱚ ᱮᱠᱞᱟ ᱵᱟᱝᱟ, ᱟᱫᱚ? ᱡᱷᱩᱱᱟ ᱛᱟᱹᱠᱤᱱ᱾ ᱟᱪᱪᱷᱟ, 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 ᱡᱷᱩᱱᱟ ᱛᱟᱹᱠᱤᱱ ᱥᱟᱞᱟᱜ ᱱᱩᱠᱤᱱ ᱵᱟᱨ ᱦᱚᱲ ᱛᱮ 2 ᱠᱤᱞᱳ ᱠᱤᱱ ᱥᱤᱫ ᱠᱟᱜᱼᱟ ᱢᱩᱸᱡ ᱟᱲᱟᱜ᱾ ᱟᱡ 1 ᱠᱤᱞᱳ ᱤᱫᱤ ᱠᱮᱜᱼᱟᱭ, ᱤᱧ 1 ᱠᱤᱞᱳ ᱤᱫᱤ ᱠᱮᱜᱼᱟ᱾ ᱢᱟᱱᱮ, ᱟᱫᱚ ᱩᱯᱟᱹᱭ ᱵᱟᱹᱱᱩᱜᱼᱟ᱾ ᱱᱚᱰᱮ ᱡᱚᱠᱷᱚᱱ ᱟᱞᱮᱭᱟᱜ ᱥᱩᱴᱤᱝ ᱪᱟᱹᱞᱩ ᱟᱠᱟᱱᱟ, ᱱᱩᱠᱤᱱᱟᱜ ᱢᱟ ᱠᱟᱹᱢᱤ ᱪᱮᱫ ᱦᱚᱸ ᱵᱟᱹᱱᱩᱜᱼᱟ᱾ ᱡᱟᱦᱳᱠ, ᱢᱚᱴᱟᱢᱩᱴᱤ ᱚᱱᱠᱟ ᱠᱟᱛᱮ ᱨᱮᱦᱚᱸ, ᱢᱚᱴᱟᱢᱩᱴᱤ ᱫᱤᱱ ᱪᱟᱞᱟᱣᱮᱱᱟ, ᱪᱟᱵᱟ ᱠᱮᱜᱼᱟ ᱠᱤᱱ ᱠᱟᱹᱢᱤᱴᱟ᱾ ᱟᱫᱚ 4 ᱵᱟᱡᱮ ᱠᱚᱥᱮᱱ ᱟᱹᱠᱤᱱᱟᱜ ᱥᱤᱱ ᱥᱮᱴᱮᱨ ᱞᱮᱱᱟ᱾ ᱛᱚ, ᱚᱱᱟ ᱥᱤᱱ ᱵᱮᱥ ᱛᱮᱜᱮ ᱦᱩᱭᱱᱟ, ᱪᱮᱫ ᱦᱚᱸ ᱮᱴᱠᱮᱴᱚᱬᱮ ᱵᱟᱝᱟ᱾ ᱵᱟᱝ, ᱠᱟᱹᱴᱤᱡ ᱠᱚ ᱫᱟᱞ ᱡᱚᱠᱷᱚᱢ ᱧᱚᱜ ᱞᱮᱫᱤᱧᱟ ᱥᱮ, ᱦᱳᱭ, ᱟᱫᱚ ᱚᱱᱟ ᱥᱤᱱ ᱨᱮ ᱛᱟᱦᱮᱸ ᱠᱟᱱᱟ ᱫᱟᱞ ᱡᱚᱠᱷᱚᱢ, ᱢᱟᱭᱟᱢ ᱪᱟᱵᱟ ᱞᱮᱱᱟ, ᱢᱟᱭᱟᱢ ᱯᱷᱤᱪᱠᱟᱹᱨ ᱞᱮᱱᱟ, ᱵᱩᱡᱷᱟᱹᱣ, ᱦᱟᱱᱛᱮ ᱱᱟᱛᱮ᱾ ᱚᱱᱟ ᱢᱟᱭᱟᱢ ᱛᱮᱜᱮ ᱤᱧ ᱦᱚᱧ ᱚᱫᱟ ᱧᱚᱜ ᱮᱱᱟ ᱱᱟᱥᱮᱱᱟᱜ᱾ ᱟᱫᱚ ᱤᱱᱟᱹ ᱱᱩᱭ ᱡᱚᱠᱷᱚᱱ ᱠᱚ ᱫᱟᱞ ᱡᱚᱠᱷᱚᱢ ᱠᱮᱫᱮᱭᱟ, ᱵᱤᱴᱤ ᱢᱟᱭ ᱛᱟᱦᱮᱸ ᱠᱟᱱ ᱜᱮᱭᱟ ᱥᱩᱨ ᱨᱮ, ᱵᱤᱴᱤ ᱫᱚᱢᱮ ᱨᱟᱜ ᱠᱮᱫ᱾ ᱟᱹᱰᱤ ᱡᱳᱨ᱾ ᱵᱤᱴᱤ ᱟᱹᱰᱤ ᱡᱳᱨᱮ ᱨᱟᱜ ᱠᱮᱫ, ᱞᱟᱹᱭ, "ᱤᱧ ᱟᱭᱳ ᱠᱚ ᱫᱟᱞ ᱡᱚᱠᱷᱚᱢ ᱠᱮᱫ, ᱪᱮᱫᱟᱜ ᱯᱮ ᱫᱟᱞ ᱡᱚᱠᱷᱚᱢᱮ ᱠᱟᱱᱟ?" ᱡᱚᱠᱷᱚᱱ ᱠᱚ ᱫᱟᱞᱮ ᱠᱟᱱᱟ, ᱜᱚᱦᱚᱲ ᱵᱟᱲᱟ ᱠᱮᱫ, ᱨᱟᱪᱟᱜ ᱮ ᱠᱟᱱᱟ ᱠᱚ, ᱵᱤᱴᱤ ᱯᱩᱨᱟᱹ ᱠᱚᱭᱚᱜ ᱛᱷᱤᱨ ᱠᱟᱜᱼᱟᱭ᱾ ᱟᱹᱰᱤ ᱨᱟᱛ ᱨᱟᱛ ᱜᱮ ᱨᱟᱛ ᱨᱟᱛ ᱠᱚ ᱜᱚᱦᱚᱲ ᱠᱮᱫ ᱠᱷᱟᱱ ᱱᱩᱭ ᱵᱤᱴᱤ ᱠᱚᱭᱚᱜ ᱠᱟᱜᱼᱟᱭ, "ᱵᱤᱴᱤ, ᱥᱟᱹᱨᱤ ᱥᱮ? ᱦᱮᱸ? ᱥᱟᱹᱨᱤ ᱪᱮ ᱢᱟ? ᱥᱟᱹᱨᱤ ᱥᱮ?" ᱦᱮᱸ ᱜᱚ᱾ ᱠᱚᱭᱚᱜ ᱠᱟᱜᱼᱟᱭ ᱯᱩᱨᱟᱹ, ᱞᱟᱹᱭᱮᱫᱼᱟᱭ, "ᱪᱤᱠᱟᱹᱭ ᱠᱟᱱᱟ ᱠᱚ ᱤᱧ ᱟᱭᱳ ᱫᱚ?" ᱯᱩᱨᱟᱹᱭ ᱨᱟᱹᱜᱤ ᱪᱟᱵᱟ ᱟᱠᱟᱱᱟ᱾ ᱦᱤ, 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 ᱚᱱᱠᱟᱜ ᱠᱟᱱᱟᱭ ᱨᱟᱹᱜᱤ ᱛᱮ᱾ ᱰᱟᱴᱟ ᱢᱟ ᱵᱟᱹᱱᱩᱜ ᱛᱟᱭᱟ, ᱰᱟᱴᱟ ᱜᱮᱨ ᱟᱛᱮ ᱨᱟᱹᱜᱤᱜ ᱜᱮᱨ ᱟᱛᱮ, ᱦᱤ, ᱦᱤ᱾ ᱟᱫᱚ ᱤᱱᱟᱹ ᱯᱚᱨᱮ ᱠᱚ ᱫᱟᱞ ᱡᱚᱠᱷᱚᱢ ᱠᱟᱛᱮ ᱥᱩᱴᱤᱝ ᱪᱟᱵᱟ ᱠᱷᱟᱱ ᱞᱟᱝ ᱞᱟᱸᱫᱟᱭᱟ᱾ ᱦᱤ, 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 ᱚᱱᱠᱟᱭ ᱞᱟᱸᱫᱟ ᱜᱚᱫᱮᱜᱼᱟᱭ ᱵᱤᱴᱤ᱾ ᱟᱪᱪᱷᱟ ᱵᱤᱴᱤ, ᱱᱮᱛᱟᱨ ᱫᱚ ᱟᱹᱰᱤ ᱪᱟᱞᱟᱠ ᱪᱟᱵᱟᱭᱮᱱᱟ ᱟᱨ ᱴᱷᱤᱠ ᱟᱹᱰᱤ ᱪᱟᱞᱟᱠ ᱮᱱᱟᱭ᱾ ᱵᱤᱴᱤᱭᱟᱜ ᱠᱟᱛᱷᱟ ᱪᱮᱫ ᱞᱤᱧ ᱞᱟᱹᱭᱟ, ᱱᱮᱛᱟᱨ ᱢᱟ ᱠᱷᱩᱵ ᱮ ᱪᱟᱞᱟᱠ ᱮᱱᱟᱭ, ᱱᱩᱭ ᱥᱟᱞᱟᱜ ᱤᱧ ᱦᱚᱸ ᱫᱟᱲᱮ ᱴᱷᱤᱠᱟᱹ ᱢᱩᱥᱠᱤᱞ᱾ ᱠᱟᱫᱤᱧᱟ ᱥᱮ᱾ ᱱᱩᱭ ᱥᱟᱞᱟᱜ ᱫᱟᱲᱮ ᱢᱩᱥᱠᱤᱞ᱾ ᱱᱚᱜᱼᱚᱭ ᱱᱤᱛᱮ ᱛᱷᱤᱨ ᱟᱠᱟᱱᱟᱭ, ᱨᱚᱲᱮ ᱟᱸᱡᱚᱢᱮᱫ ᱠᱷᱟᱹᱛᱤᱨ ᱮ ᱛᱷᱤᱨ ᱟᱠᱟᱱᱟᱭ᱾ ᱱᱤᱛᱚᱜ ᱡᱩᱫᱤ ᱨᱚᱲ ᱵᱚᱱᱫᱚᱜᱼᱟ, ᱟᱫᱚᱭ ᱥᱴᱟᱨᱴ ᱠᱮᱜᱼᱟ᱾ ᱜᱟᱹᱰᱤ ᱛᱮ ᱛᱤᱱ ᱡᱚᱠᱷᱚᱱ ᱞᱮ ᱪᱟᱞᱟᱜ ᱠᱟᱱᱟ, ᱜᱟᱹᱰᱤ ᱪᱟᱹᱞᱩ ᱠᱚᱜᱼᱟ, ᱜᱟᱹᱰᱤ ᱪᱟᱹᱞᱩ ᱠᱚᱜᱼᱟ, ᱴᱷᱤᱠ ᱜᱮᱭᱟ, ᱴᱷᱤᱠ ᱜᱮᱭᱟ, ᱛᱷᱤᱨ ᱠᱚᱜᱼᱟᱭ, ᱴᱷᱤᱠ ᱜᱮᱭᱟ, ᱨᱚᱲ ᱵᱟᱲᱟᱭᱟᱭ, ᱞᱟᱸᱫᱟ ᱵᱟᱲᱟᱭᱟᱭ᱾ ᱜᱟᱹᱰᱤ ᱡᱩᱫᱤ ᱵᱚᱱᱫ ᱟᱠᱟᱱᱟ ᱢᱤᱫ ᱫᱷᱟᱣ, ᱟᱫᱚ ᱥᱴᱟᱨᱴ ᱠᱮᱫ ᱛᱮ, ᱟᱫᱚ ᱨᱟᱜᱟᱭ, ᱯᱩᱨᱟᱹᱭ ᱨᱟᱜᱟᱭ᱾ ᱜᱟᱹᱰᱤ ᱵᱚᱱᱫ ᱵᱟᱝ, ᱜᱟᱹᱰᱤ ᱡᱮᱢᱚᱱ ᱪᱟᱹᱞᱩ ᱨᱮᱜᱮ ᱛᱟᱦᱮᱱ ᱢᱟ᱾ ᱫᱤᱱ ᱥᱟᱨᱟ ᱫᱚ ᱫᱤᱥᱚᱢ ᱯᱟᱨᱚᱢ ᱫᱤᱥᱚᱢ ᱠᱚ ᱤᱫᱤ ᱢᱮᱭᱟ, ᱜᱚᱴᱟ ᱠᱚ ᱫᱟᱬᱟ ᱢᱮᱭᱟ, ᱜᱚᱴᱟ ᱢᱟᱥᱮᱱ ᱫᱟᱬᱟ ᱢᱮᱭᱟ ᱠᱚ ᱟᱢ ᱜᱮ ᱵᱟᱝ᱾ ᱵᱤᱴᱤ ᱠᱟᱹᱱᱟᱹᱧ ᱛᱚ, ᱦᱳᱭ᱾ ᱚᱠᱚᱭᱤᱡ? ᱟᱹᱰᱤ ᱪᱟᱞᱟᱠ ᱪᱟᱵᱟᱭᱮᱱᱟᱭ, ᱵᱤᱴᱤ ᱥᱟᱞᱟᱜ ᱫᱟᱲᱮ ᱢᱩᱥᱠᱤᱞ ᱟᱨ ᱤᱧ ᱦᱚᱸ ᱴᱷᱤᱠᱟᱹ ᱪᱟᱵᱟ ᱠᱟᱹᱫᱤᱧ ᱫᱚ᱾ ᱴᱷᱤᱠᱟᱹ ᱠᱮᱫᱮᱭᱟ᱾ ᱧᱮᱞ ᱠᱟᱹᱫᱤᱧ ᱥᱮ ᱨᱟᱜ ᱜᱚᱫᱟᱭ᱾ ᱦᱳᱭ, ᱟᱡ ᱟᱭᱳ ᱴᱷᱮᱡ ᱜᱮ ᱥᱮᱱᱚᱜ ᱠᱟᱱᱟᱭ᱾ ᱟᱨ ᱤᱧ ᱢᱟ ᱚᱱᱠᱟ ᱵᱟᱭ ᱴᱷᱤᱠᱟᱹ ᱠᱟᱹᱫᱤᱧᱟ, ᱵᱷᱟᱹᱵᱤᱭᱮᱫᱟᱭ ᱱᱩᱭ ᱫᱚ ᱱᱚᱣᱟ ᱚᱲᱟᱜ ᱨᱤᱱᱤᱡ ᱠᱚᱠᱚᱭ ᱡᱩᱜᱤ ᱥᱮ ᱪᱤᱞᱤ ᱥᱮ ᱩᱱᱠᱩ ᱪᱟᱠᱚᱨ ᱵᱟᱠᱚᱨ ᱠᱚᱠᱚ ᱦᱩᱭ ᱠᱚᱜᱼᱟ, ᱜᱩᱛᱤ ᱠᱚᱲᱟ ᱠᱚᱠᱚ ᱦᱩᱭ ᱠᱚᱜᱼᱟ, ᱚᱱᱠᱟᱭ ᱵᱩᱡᱷᱟᱹᱣᱮᱫᱼᱟᱭ ᱯᱟᱞᱮ᱾ ᱤᱧ ᱫᱚ ᱦᱟᱸᱜ ᱵᱟᱭ ᱴᱷᱤᱠᱟᱹ ᱠᱟᱹᱫᱤᱧᱟ, ᱟᱡ ᱟᱭᱳ ᱫᱚ ᱵᱷᱟᱹᱜᱤ ᱴᱷᱤᱠᱮ ᱴᱷᱤᱠᱟᱹ ᱠᱟᱹᱫᱤᱧᱟ᱾ ᱛᱚ ᱱᱚᱣᱟ ᱟᱯᱰᱮᱴ ᱵᱟᱰᱟᱭ ᱦᱚᱪᱚ ᱵᱟᱠᱷᱨᱟ ᱜᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱸᱜᱼᱟ᱾ ᱞᱟᱹᱭᱟᱫ ᱯᱮ ᱛᱟᱵᱚᱱᱟᱞᱤᱧ ᱥᱮᱠᱮᱱᱰ ᱰᱮ ᱨᱮᱱᱟᱜ ᱮᱠᱥᱯᱤᱨᱤᱭᱮᱱᱥ, ᱥᱩᱴᱤᱝ ᱮᱠᱥᱯᱤᱨᱤᱭᱮᱱᱥ ᱚᱠᱟ ᱞᱮᱠᱟ ᱛᱟᱦᱮᱸ ᱠᱟᱱᱟ᱾ ᱟᱨ ᱠᱚᱢᱮᱰᱤ ᱠᱚᱢᱟ ᱟᱹᱣᱨᱤ ᱥᱩᱴᱤᱝ ᱦᱩᱭᱩᱜᱼᱟ, ᱚᱱᱟ ᱠᱷᱟᱹᱛᱤᱨ ᱦᱟᱸᱜ ᱥᱩᱴᱤᱝ ᱤᱫᱤᱭᱟᱞᱤᱧ᱾ ᱛᱮᱦᱮᱧ ᱠᱤᱪᱷᱩ ᱜᱟᱱ ᱞᱤᱧ ᱥᱩᱴᱤᱝᱟ᱾ ᱟᱫᱚ ᱦᱟᱸᱜ ᱞᱤᱧ ᱟᱲᱟᱜ ᱤᱫᱤ, ᱵᱤᱡᱤ ᱵᱷᱤᱛᱤᱨ ᱨᱮ ᱛᱟᱦᱮᱸ ᱦᱩᱭ ᱞᱮᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾